ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱ ᱛᱟᱦᱮᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱚᱱᱚᱛ ᱨᱮᱱᱟᱝ᱾ ᱛᱮᱦᱮᱧ ᱵᱤᱥᱩᱭ ᱵᱚᱱᱚᱛ ᱨᱮ ᱥᱤᱫᱷᱟᱹ ᱠᱚ ᱥᱮᱴᱮᱨ ᱞᱮᱱ ᱛᱟᱦᱮᱸᱫ ᱵᱷᱚᱸᱡᱽ ᱠᱷᱚᱨᱣᱟᱞ ᱨᱮᱱ ᱴᱤᱢ᱾ ᱟᱨ ᱛᱮᱦᱮᱧ ᱵᱤᱥᱩᱭ ᱵᱚᱱᱚᱛ ᱨᱮ ᱪᱮᱫᱟᱜ ᱠᱚ ᱥᱮᱴᱮᱨᱟ, ᱱᱚᱣᱟ ᱠᱚ ᱤᱫᱤ ᱠᱟᱛᱮ ᱜᱟᱹᱦᱤᱨ ᱟᱯᱰᱮᱴ ᱞᱟᱹᱜᱤᱫ ᱛᱮ ᱱᱚᱰᱮ ᱥᱤᱫᱷᱟᱹ ᱟᱵᱚ ᱥᱟᱞᱟᱜ ᱩᱱᱠᱩ ᱴᱤᱢ ᱡᱚᱲᱟᱣ ᱢᱮᱱᱟᱜ ᱠᱚᱣᱟ, ᱩᱱᱠᱩ ᱥᱟᱞᱟᱜ ᱥᱤᱫᱷᱟᱹ ᱠᱷᱟᱴᱚ ᱠᱟᱛᱷᱟ ᱵᱚᱱ ᱦᱟᱛᱟᱣᱟ᱾ ᱟᱨ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱡᱚᱦᱟᱨ ᱜᱮ, ᱟᱹᱞᱤᱧ ᱜᱮ ᱥᱮᱠᱷᱚᱨ ᱪᱚᱱᱫᱨᱚ ᱢᱟᱦᱟᱞᱤ, ᱵᱤᱥᱩᱭ ᱵᱞᱚᱠ ᱠᱷᱚᱱ ᱜᱮ, ᱟᱨ ᱵᱷᱚᱸᱡᱽ ᱠᱷᱮᱨᱣᱟᱲ ᱨᱤᱱᱤᱡ ᱮᱡ ᱮ ᱴᱨᱮᱡᱟᱨ ᱦᱤᱥᱟᱹᱵ ᱛᱮᱞᱤᱧ ᱠᱟᱹᱢᱤ ᱠᱟᱱᱟ᱾ ᱟᱫᱚ ᱜᱚᱢᱠᱮ, ᱛᱮᱦᱮᱧ ᱪᱮᱫ ᱱᱟᱹᱯᱤᱛ ᱯᱮ ᱦᱮᱡ ᱞᱮᱱ ᱛᱟᱦᱮᱸᱫ? ᱛᱮᱦᱮᱧ ᱥᱤᱫᱷᱟᱹ ᱱᱚᱣᱟ ᱵᱤᱥᱩᱭ ᱵᱚᱱᱚᱛ ᱨᱮᱵᱚᱱ ᱧᱮᱞᱮᱫ ᱯᱮ ᱛᱟᱦᱮᱸᱫ, ᱪᱮᱫ ᱦᱟᱸᱜ ᱚᱱᱠᱟᱱᱟᱜ ᱞᱟᱹᱠᱛᱤ ᱯᱟᱲᱟᱣ ᱠᱟᱱᱟ ᱥᱮ ᱪᱮᱫ ᱠᱷᱟᱹᱛᱤᱨ ᱵᱚᱱ ᱦᱮᱡ ᱞᱮᱱ ᱛᱟᱦᱮᱸᱫ? ᱞᱟᱹᱠᱛᱤ ᱫᱚ ᱱᱤᱭᱟᱹ ᱱᱟᱹᱯᱤᱛ ᱛᱮᱦᱮᱧ ᱦᱮᱡ ᱦᱩᱭ ᱞᱮᱱᱟ, ᱮᱡ ᱮ ᱛᱮᱦᱮᱧ ᱵᱷᱚᱸᱡᱽ ᱠᱷᱮᱨᱣᱟᱲ ᱨᱤᱱᱤᱡ ᱯᱷᱟᱣᱩᱱᱰᱟᱨ ᱠᱟᱹᱨᱤ ᱜᱚᱢᱠᱮ ᱛᱟᱹᱠᱤᱱ ᱥᱟᱶᱨᱮ president, secretary and all us lady convener ᱡᱚᱛᱚ ᱟᱞᱮ ᱞᱮ ᱦᱮᱡ ᱞᱮᱱ ᱛᱟᱦᱮᱸ ᱠᱟᱱᱟ᱾ ᱢᱮᱱᱠᱷᱟᱱ ᱛᱮᱦᱮᱧ ᱵᱤᱥᱩᱭ ᱵᱞᱚᱠ ᱨᱮ ᱱᱟᱣᱟ ᱵᱤᱰᱤᱳ ᱜᱚᱢᱠᱮ ᱛᱟᱹᱠᱤᱱ ᱠᱤᱱ ᱦᱮᱡ ᱟᱠᱟᱱᱟ, ᱢᱟᱱ ᱥᱟᱜᱚᱨ ᱢᱩᱨᱢᱩ ᱜᱚᱢᱠᱮ ᱛᱟᱹᱠᱤᱱ᱾ ᱛᱚ ᱟᱹᱞᱤᱧ ᱴᱷᱮᱱ, ᱟᱹᱠᱤᱱ ᱴᱷᱮᱱ ᱥᱟᱱᱟᱢ ᱟᱞᱮ ᱵᱷᱚᱸᱡᱽ ᱠᱷᱮᱨᱣᱟᱲ ᱨᱤᱱᱤᱡ ᱴᱤᱢ ᱛᱮᱦᱮᱧ ᱞᱮ ᱥᱮᱴᱮᱨ ᱞᱮᱱ ᱛᱟᱦᱮᱸ ᱠᱟᱱᱟ᱾ ᱜᱚᱢᱠᱮ, ᱪᱮᱫ ᱞᱮᱠᱟᱱᱟᱜ ᱫᱟᱹᱵᱤ, ᱡᱟᱦᱟᱱᱟᱜ ᱠᱚ ᱚᱱᱠᱟᱱᱟᱜ ᱫᱟᱹᱵᱤ ᱛᱟᱦᱮᱸ ᱠᱟᱱᱟ ᱪᱮ ᱚᱱᱠᱟᱱᱟᱜ ᱪᱮᱫ ᱦᱚᱸ ᱫᱟᱹᱵᱤ ᱵᱟᱝ ᱠᱟᱱᱟ, ᱧᱟᱯᱟᱢ ᱟᱨ ᱥᱟᱨᱦᱟᱣ ᱜᱮᱯᱮ ᱦᱮᱡ ᱟᱠᱟᱱᱟ? ᱫᱟᱹᱵᱤ ᱫᱚ ᱵᱟᱝᱟ, ᱛᱮᱦᱮᱧ ᱢᱮᱱᱠᱷᱟᱱ ᱟᱹᱠᱤᱱ ᱠᱤᱱ ᱦᱮᱡ ᱮᱱᱟ᱾ ᱛᱮᱦᱮᱧ ᱟᱵᱚ ᱵᱷᱚᱸᱡᱽ ᱠᱷᱮᱨᱣᱟᱲ ᱡᱟᱦᱟᱸ ᱛᱤᱱᱟᱹᱜ ᱜᱮ ᱵᱷᱚᱸᱡᱽ ᱫᱤᱥᱚᱢ ᱨᱮ ᱠᱟᱹᱢᱤ ᱠᱟᱱᱟᱭ, ᱨᱮᱸᱜᱮᱡ ᱚᱨᱮᱡ ᱦᱚᱲ ᱠᱚ ᱞᱟᱹᱜᱤᱫ ᱟᱨ ᱵᱟᱝ ᱡᱟᱦᱟᱸ ᱛᱤᱱᱟᱹᱜ ᱜᱮ ᱮᱡᱩᱠᱮᱥᱚᱱ ᱥᱮᱠᱴᱚᱨ ᱨᱮ, ᱳᱢᱮᱱᱥ ᱮᱢᱯᱟᱣᱟᱨᱢᱮᱱᱴ ᱥᱮᱠᱴᱚᱨ ᱨᱮ ᱡᱟᱦᱟᱸ ᱛᱤᱱᱟᱹᱜ ᱜᱮ ᱠᱟᱹᱢᱤ ᱠᱟᱱᱟᱭ, ᱚᱱᱟ ᱠᱚ ᱞᱟᱹᱭ ᱥᱚᱫᱚᱨ ᱞᱮᱠᱟ ᱞᱮ ᱦᱮᱡ ᱞᱮᱱᱟ᱾ ᱛᱮᱦᱮᱧ ᱦᱚᱸ ᱟᱞᱮ ᱵᱷᱚᱸᱡᱽ ᱠᱷᱮᱨᱣᱟᱲ ᱡᱩᱢᱤᱫ ᱪᱮᱫ ᱪᱮᱫ ᱮ ᱠᱟᱹᱢᱤ ᱠᱟᱱᱟ, ᱟᱡᱟᱜ ᱮᱠᱴᱤᱵᱷᱤᱴᱤ ᱪᱮᱫ ᱛᱟᱭ, ᱚᱱᱟ ᱠᱚ ᱤᱫᱤ ᱠᱟᱛᱮ ᱵᱤᱥᱛᱟᱨ ᱵᱷᱟᱵᱮ ᱨᱮ ᱟᱞᱳᱪᱚᱱᱟ ᱠᱮᱜᱼᱟ ᱞᱮ᱾ ᱟᱨ ᱟᱞᱮ ᱢᱮᱱᱠᱷᱟᱱ ᱟᱹᱠᱤᱱ ᱴᱷᱮᱱ ᱱᱤᱭᱟᱹ ᱟᱨᱫᱟᱥ ᱞᱮ ᱫᱚᱦᱚ ᱠᱮᱜᱼᱟ ᱡᱮ ᱵᱟᱝᱟ, ᱟᱞᱮ ᱢᱤᱫᱴᱤᱡ ᱡᱟᱭᱜᱟ ᱞᱮ ᱠᱷᱚᱡᱚᱜ ᱠᱟᱱᱟ, ᱪᱮᱫ ᱞᱮᱠᱟᱨᱮ ᱢᱤᱫᱴᱤᱡ ᱡᱟᱭᱜᱟ ᱧᱟᱢ ᱞᱮᱠᱷᱟᱱ ᱞᱮ ᱟᱞᱮ ᱥᱟᱶᱛᱟ ᱨᱮᱱᱟᱜ ᱟᱹᱰᱤᱜᱟᱱ ᱠᱟᱹᱢᱤ ᱞᱮ ᱠᱚᱨᱟᱣ ᱫᱟᱲᱮᱭᱟᱜᱼᱟ ᱢᱮᱱᱛᱮ᱾ ᱟᱨ ᱟᱥᱟᱥᱚᱱᱟ ᱦᱚᱸᱠᱤᱱ ᱮᱢᱟᱫ ᱞᱮᱭᱟ ᱡᱮ ᱵᱟᱝᱟ, ᱱᱤᱥᱪᱤᱱᱛ ᱨᱩᱯ ᱨᱮ ᱚᱞ ᱛᱚᱞ ᱠᱟᱛᱮ ᱮᱢᱟᱹᱧ ᱯᱮ, ᱱᱤᱥᱪᱤᱱᱛ ᱨᱩᱯ ᱨᱮ ᱟᱹᱠᱤᱱᱟᱜ ᱡᱟᱦᱟᱸ ᱯᱨᱚᱥᱮᱥ ᱯᱨᱚᱥᱤᱰᱤᱝ ᱢᱮᱱᱟᱜᱼᱟ ᱚᱱᱟ ᱠᱤᱱ ᱠᱚᱨᱟᱣᱟ ᱢᱮᱱᱛᱮ ᱠᱟᱛᱷᱟ ᱠᱤᱱ ᱮᱢᱟᱫ ᱞᱮᱭᱟ᱾ ᱟᱭᱢᱟ ᱥᱟᱨᱦᱟᱣ᱾ ᱡᱚᱦᱟᱨ, ᱟᱹᱞᱤᱧ ᱠᱟᱹᱨᱤ ᱦᱟᱸᱥᱫᱟ ᱢᱟᱱ ᱟᱨ ᱟᱹᱞᱤᱧ ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱷᱟᱣᱩᱱᱰᱟᱨ ᱠᱟᱱᱟᱞᱤᱧ᱾ ᱛᱮᱦᱮᱧ ᱱᱚᱰᱮ ᱡᱮ ᱵᱤᱰᱤᱳ ᱟᱵᱚ ᱱᱟᱣᱟ ᱨᱤᱱᱤᱡ ᱡᱟᱦᱟᱸᱭ ᱦᱮᱡ ᱞᱮᱱᱟ ᱥᱟᱜᱚᱨ ᱢᱩᱨᱢᱩ ᱛᱟᱹᱠᱤᱱ, ᱩᱱᱠᱤᱱ ᱴᱷᱮᱱ ᱢᱤᱫ ᱪᱤᱴᱷᱤ ᱞᱮ ᱮᱢ ᱠᱟᱜᱼᱟ᱾ ᱡᱮ ᱪᱤᱴᱷᱤ ᱢᱟ ᱵᱟᱝᱞᱮ ᱮᱢ ᱫᱟᱲᱮᱭᱟᱜᱼᱟ ᱱᱤᱛᱚᱜ ᱢᱟ, ᱡᱟᱦᱟᱸ ᱢᱚᱪᱟ ᱠᱚᱛᱮ ᱞᱮ ᱮᱢ ᱠᱮᱜᱼᱟ ᱞᱮ ᱡᱮ ᱟᱞᱮ ᱢᱤᱫᱴᱤᱡ ᱱᱚᱰᱮ ᱞᱮ ᱠᱟᱹᱢᱤ ᱠᱟᱱᱟ, ᱡᱟᱦᱟᱸ ᱪᱮ ᱥᱯᱚᱱᱥᱚᱨ ᱞᱮ ᱠᱟᱹᱢᱤ ᱠᱟᱱᱟ ᱢᱤᱫᱴᱤᱡ, ᱡᱟᱦᱟᱸ ᱪᱮ ᱥᱨᱤᱢᱟ ᱨᱳᱴᱤ ᱢᱮᱠ ᱯᱷᱟᱣᱩᱱᱰᱮᱥᱚᱱ ᱠᱷᱚᱱ ᱥᱯᱚᱱᱥᱚᱨ ᱠᱟᱹᱢᱤ ᱠᱟᱱᱟ, ᱡᱮ ᱨᱮᱸᱜᱮᱡ ᱚᱨᱮᱡ ᱦᱚᱲ ᱠᱚᱞᱮ ᱥᱟᱦᱟᱡᱽᱡᱚ ᱠᱚᱣᱟ᱾ ᱟᱫᱚ ᱚᱱᱟ ᱠᱷᱟᱹᱛᱤᱨ ᱢᱤᱫᱴᱤᱡ ᱚᱯᱷᱤᱥ ᱫᱚᱨᱠᱟᱨ, ᱫᱟᱨᱮ ᱩᱢᱩᱞ ᱨᱮᱢᱟ ᱛᱤᱱᱟᱹᱜ ᱫᱤᱱ ᱞᱮ ᱥᱟᱦᱟᱡᱽᱡᱚ ᱠᱚᱣᱟᱞᱮ, ᱚᱱᱟ ᱵᱟᱝ ᱛᱮ ᱛᱮᱦᱮᱧ ᱛᱤᱱ ᱥᱟᱲᱮ ᱛᱤᱱ ᱞᱮ ᱢᱮᱛᱟᱜ ᱠᱟᱱᱟ ᱡᱮ ᱢᱤᱫᱴᱤᱡ ᱚᱯᱷᱤᱥ ᱮᱢᱟ ᱞᱮᱵᱤᱱ, ᱚᱸᱰᱮ ᱠᱟᱛᱮ ᱦᱚᱲ ᱠᱚᱞᱮ ᱥᱟᱦᱟᱡᱽᱡᱚ ᱠᱚᱣᱟ ᱟᱨ ᱚᱸᱰᱮ ᱠᱚ ᱦᱚᱲ ᱡᱟᱣᱨᱟ ᱠᱟᱛᱮ ᱠᱤᱪᱷᱩ ᱥᱟᱦᱟᱡᱽᱡᱚ ᱞᱮ ᱮᱢᱟ ᱠᱚᱣᱟ ᱢᱮᱱᱛᱮ ᱞᱮ ᱟᱥᱟᱭᱮᱫᱼᱟ ᱞᱮ᱾ ᱥᱟᱱᱟᱢ ᱫᱤᱥᱚᱢ ᱦᱚᱲ ᱠᱚ ᱞᱟᱹᱜᱤᱫ ᱪᱮᱫ ᱵᱮᱣᱨᱟ ᱛᱟᱦᱮᱱ? ᱵᱮᱣᱨᱟ ᱛᱟᱦᱮᱱ ᱠᱟᱱᱟ ᱡᱮ ᱛᱮᱦᱮᱧ ᱦᱤᱡᱩᱜ ᱯᱮ ᱫᱮᱞᱟ, ᱵᱷᱚᱸᱡᱽ ᱠᱷᱮᱨᱣᱟᱲ ᱡᱩᱢᱤᱫ ᱨᱮ ᱫᱮᱞᱟ ᱥᱟᱹᱢᱤᱞᱚᱜ ᱯᱮ, ᱟᱨ ᱥᱟᱱᱟᱢ ᱜᱟᱶᱛᱟ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱩᱱᱠᱩ ᱦᱚᱸᱞᱮ ᱢᱮᱛᱟ ᱠᱚᱣᱟ, ᱦᱚᱦᱚ ᱟᱠᱚ ᱠᱟᱱᱟᱞᱮ ᱡᱮ ᱱᱚᱰᱮ ᱥᱟᱹᱢᱤᱞᱚᱜ ᱯᱮ, ᱟᱨ ᱟᱯᱮ ᱠᱚ ᱡᱟᱦᱟᱸ ᱨᱮᱸᱜᱮᱡ ᱚᱨᱮᱡ ᱦᱚᱲ ᱢᱮᱱᱟᱜ ᱠᱚᱣᱟ, ᱟᱵᱚ ᱟᱹᱫᱤᱵᱟᱹᱥᱤ ᱠᱚ ᱵᱤᱥᱛᱤ ᱠᱟᱛᱮ ᱨᱮᱸᱜᱮᱡ ᱢᱮᱱᱟᱜ ᱠᱚᱣᱟ, ᱩᱱᱠᱩ ᱠᱟᱛᱮ ᱟᱞᱮ ᱪᱟᱦᱟᱣᱮᱫᱼᱟ ᱡᱮ ᱱᱚᱰᱮ ᱦᱚᱲ ᱨᱳᱡᱽᱜᱟᱨ ᱞᱮ ᱮᱢᱟ ᱠᱚᱣᱟ, ᱟᱯᱮ ᱦᱤᱡᱩᱜ ᱯᱮ ᱟᱨ ᱟᱯᱮ ᱠᱚ ᱥᱟᱦᱟᱡᱽᱡᱚ ᱞᱮ ᱮᱢᱟ ᱯᱮᱭᱟ ᱢᱮᱱᱛᱮ ᱟᱞᱮ ᱞᱮ ᱟᱥᱟᱭᱮᱫᱼᱟ ᱞᱮ᱾